ᱞᱩᱜᱽᱲᱤ ᱠᱚ, ᱞᱟᱯᱚ ᱠᱚ, ᱚᱱᱟ ᱠᱚᱦᱚᱸ ᱪᱟᱞᱟᱣ ᱪᱟᱵᱟ ᱟᱠᱟᱱᱟ᱾ ᱢᱟᱱᱮ ᱱᱟᱦᱟᱜ ᱛᱚᱯᱟ ᱪᱟᱵᱟ ᱟᱠᱟᱱᱟ᱾ ᱟᱨ ᱡᱟᱦᱟᱸ ᱛᱤᱱᱟᱹᱜ ᱪᱟᱵᱟᱭᱮᱱᱟ, ᱢᱮᱨᱚᱢ ᱠᱚ, ᱥᱩᱠᱨᱤ ᱠᱚ, ᱩᱱᱠᱩ ᱠᱚᱠᱚ ᱟᱫᱚᱢ ᱠᱚᱫᱚ ᱠᱚ ᱛᱚᱯᱟ ᱪᱟᱵᱟ ᱟᱠᱟᱱᱟ ᱠᱚ, ᱟᱫᱚᱢ ᱠᱚᱫᱚᱞᱮ ᱵᱟᱧᱪᱟᱣ ᱟᱠᱟᱫ ᱠᱚᱣᱟᱞᱮ, ᱩᱱᱠᱩ ᱠᱚ ᱢᱮᱱᱟᱜ ᱠᱚᱣᱟ᱾ ᱟᱨ ᱡᱟᱦᱟᱸ ᱠᱤᱪᱷᱤ ᱱᱟᱦᱟᱜ ᱵᱟᱧᱪᱟᱣ ᱟᱠᱟᱱᱟ, ᱤᱱᱟᱹ ᱰᱨᱮᱥ ᱛᱮᱜᱮ ᱟᱞᱮ ᱞᱮ ᱫᱟᱬᱟᱱ ᱠᱟᱱᱟᱞᱮ, ᱤᱱᱟᱹ ᱰᱨᱮᱥ ᱛᱮᱜᱮ ᱟᱞᱮ ᱞᱮ ᱱᱚᱜᱼᱚᱭ ᱱᱟᱦᱟᱜ ᱟᱯᱮ ᱥᱟᱞᱟᱜ ᱞᱮ ᱧᱮᱯᱮᱞ ᱠᱟᱱᱟᱞᱮ, ᱨᱚᱯᱚᱲ ᱠᱟᱱᱟᱞᱮ᱾ ᱟᱞᱮ ᱱᱩᱠᱩ ᱢᱟᱥᱟ ᱵᱷᱟᱹᱭ ᱛᱟᱠᱚᱣᱟᱜ ᱜᱨᱩᱯ ᱯᱟᱦᱴᱟ ᱠᱷᱚᱱ ᱟᱞᱮ ᱞᱮ ᱞᱟᱹᱭᱮᱫᱼᱟ ᱡᱮ ᱟᱹᱜᱩ ᱟᱠᱟᱫ ᱞᱮᱭᱟ ᱠᱚ ᱡᱟᱦᱟᱸ ᱛᱤᱱᱟᱹᱜ, ᱟᱞᱮ ᱟᱹᱰᱤ ᱠᱩᱥᱤ ᱞᱮ ᱵᱩᱡᱷᱟᱹᱣᱮᱫᱼᱟ᱾ ᱡᱟᱦᱟᱸ ᱟᱞᱮ ᱞᱮ ᱫᱟᱬᱟ ᱞᱮᱫᱼᱟ ᱞᱮ, ᱚᱱᱟ ᱠᱷᱚᱱ ᱦᱟᱨᱠᱮᱛ ᱠᱟᱛᱮ ᱟᱞᱮ ᱯᱚᱨᱤᱥᱨᱚᱢ ᱠᱟᱛᱮ ᱩᱱᱠᱩ ᱵᱟᱠᱚ ᱟᱹᱜᱩᱣᱟᱫ ᱞᱮᱭᱟ᱾ ᱟᱞᱮ ᱱᱩᱠᱩ ᱩᱱᱟᱹᱜ ᱫᱟᱭᱟ ᱛᱟᱠᱚ ᱛᱟᱦᱮᱸᱭᱮᱱ ᱛᱮ ᱟᱞᱮ ᱠᱚ ᱛᱮᱦᱮᱧ ᱠᱚ ᱟᱹᱜᱩ ᱥᱮᱴᱮᱨᱟᱫ ᱞᱮᱭᱟ᱾ ᱛᱮ ᱟᱠᱚ ᱛᱮᱫ ᱛᱮᱫ ᱛᱮ ᱟᱞᱮ ᱠᱚ ᱮᱢ ᱦᱚᱴᱚ ᱟᱞᱮ ᱠᱟᱱᱛᱮ ᱟᱠᱚ ᱠᱚ ᱵᱮᱥ ᱵᱟᱠᱚ ᱵᱩᱡᱷᱟᱹᱣ ᱞᱮᱫ ᱛᱮ ᱟᱠᱚ ᱠᱚ ᱦᱟᱹᱴᱤᱧ ᱦᱚᱴᱚ ᱟᱞᱮ ᱠᱟᱱᱟ᱾ ᱛᱮ ᱱᱚᱜᱼᱚᱭ ᱩᱱᱟᱹᱜ ᱪᱮᱦᱨᱟ ᱠᱚ ᱦᱟᱹᱴᱤᱧᱟᱫ ᱞᱮᱭᱟ, ᱟᱞᱮ ᱦᱚᱸᱞᱮ ᱡᱚᱛᱚ ᱦᱚᱲᱞᱮ ᱥᱟᱴᱟᱣᱮᱱᱟ᱾ ᱟᱨ ᱚᱱᱟᱜᱮ ᱟᱫᱚ ᱟᱞᱮ ᱞᱟᱹᱜᱤᱫ ᱛᱮᱫᱚ ᱟᱹᱰᱤ ᱠᱩᱥᱤ ᱟᱨ ᱟᱹᱰᱤ ᱫᱟᱭᱟ ᱫᱩᱞᱟᱹᱲ ᱛᱮ ᱟᱞᱮ ᱦᱚᱸ ᱟᱹᱰᱤ ᱟᱹᱰᱤ ᱥᱟᱨᱦᱟᱣ ᱞᱮ ᱮᱢᱟ ᱠᱚ ᱠᱟᱱᱟ᱾ ᱥᱟᱱᱟᱢ ᱠᱚ ᱡᱚᱦᱟᱨ᱾ ᱟᱹᱞᱤᱧ ᱨᱟᱢ ᱢᱩᱨᱢᱩ, ᱢᱟ ᱥᱚᱨᱮᱱ ᱡᱤᱞᱟ ᱥᱚᱵᱷᱟᱯᱚᱛᱤ᱾ ᱟᱨ ᱛᱮᱦᱮᱧ ᱫᱚ ᱱᱟᱦᱟᱜ ᱵᱚᱱ ᱦᱮᱡ ᱟᱠᱟᱱᱟ ᱱᱚᱣᱟ ᱵᱤᱥᱤ ᱵᱞᱚᱠ ᱠᱷᱚᱲᱚᱝᱵᱮᱲᱟ ᱯᱚᱧᱪᱟᱭᱮᱛ ᱛᱮ᱾ ᱟᱨ ᱱᱚᱰᱮ ᱵᱟᱲᱟᱭ ᱜᱮᱭᱟᱵᱚᱱ ᱡᱮ ᱱᱤᱭᱟᱹ 20 ᱛᱟᱹᱨᱤᱠᱷ ᱦᱤᱞᱳᱜ ᱚᱠᱟ ᱞᱮᱠᱟ ᱵᱟᱡᱽᱛᱟ ᱛᱮ ᱚᱲᱟᱜ ᱠᱚ ᱱᱟᱨᱠᱷᱟᱨ ᱪᱟᱵᱟ ᱟᱠᱟᱱᱟ, ᱚᱱᱟ ᱠᱚ ᱡᱤᱣᱤ ᱡᱤᱵᱚᱱ ᱡᱚᱛᱚ ᱦᱚᱲᱟᱜ ᱱᱟᱨᱠᱷᱟᱨ ᱪᱟᱵᱟ ᱟᱠᱟᱱᱟ᱾ ᱛᱮᱦᱮᱧ ᱚᱸᱰᱮ ᱜᱮ ᱱᱟᱦᱟᱜ ᱵᱚᱱ ᱦᱮᱡ ᱥᱮᱴᱮᱨ ᱟᱠᱟᱱᱟ ᱵᱚᱱ, ᱡᱮᱦᱮᱛᱩ ᱱᱩᱱᱟᱹᱝ ᱫᱩᱠ ᱵᱩᱡᱷᱟᱹᱜ ᱠᱟᱱᱟ ᱡᱮ ᱱᱩᱠᱩ ᱦᱚᱲᱟᱜ ᱯᱚᱨᱤᱥᱛᱷᱤᱛᱤ ᱧᱮᱞ ᱠᱟᱛᱮ, ᱵᱟᱝ ᱫᱚ ᱛᱟᱦᱮᱱ ᱞᱟᱹᱜᱤᱫ ᱚᱲᱟᱜ ᱢᱮᱱᱟᱜᱼᱟ, ᱵᱟᱝ ᱫᱚ ᱡᱚᱢ ᱞᱟᱹᱜᱤᱫ ᱠᱤᱪᱷᱩ ᱡᱚᱢᱟᱜ ᱢᱮᱱᱟᱜᱼᱟ, ᱪᱮᱫ ᱦᱚᱸ ᱵᱟᱹᱱᱩᱜ ᱟᱹᱱᱤᱡ᱾ ᱩᱱᱟᱹᱜ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱢᱟᱥᱟ ᱠᱚᱲᱟ ᱠᱚ ᱠᱟᱛᱷᱟ ᱵᱟᱲᱟ ᱠᱟᱛᱮ ᱡᱚᱛᱚ ᱦᱚᱲ ᱠᱤᱪᱷᱩ ᱠᱤᱪᱷᱩ ᱯᱚᱭᱥᱟ ᱠᱟᱞᱮᱠᱥᱚᱱ ᱠᱟᱛᱮ ᱟᱨ ᱚᱱᱟ ᱥᱟᱶᱛᱮ ᱢᱟᱥᱟ ᱨᱮᱱ ᱯᱷᱟᱣᱩᱱᱰᱟᱨ ᱡᱟᱦᱟᱸ ᱢᱮᱱᱟᱜ ᱠᱚᱣᱟ, ᱩᱱᱠᱩ ᱯᱷᱮᱢᱤᱞᱤ ᱨᱮᱱ ᱠᱤᱪᱷᱩ ᱜᱚᱲᱚ ᱠᱚ ᱮᱢ ᱠᱮᱜᱼᱟ᱾ ᱟᱨ ᱚᱱᱟ ᱠᱚ ᱢᱮᱥᱟ ᱠᱟᱛᱮ, ᱡᱚᱛᱚ ᱢᱮᱥᱟ ᱠᱟᱛᱮ ᱛᱮᱦᱮᱧ ᱟᱞᱮ ᱥᱚᱠᱞᱟ ᱠᱷᱟᱡ ᱫᱚ ᱪᱩᱲᱟ ᱦᱩᱭᱩᱜ, ᱠᱤᱢᱵᱟ ᱵᱤᱥᱠᱩᱴ ᱦᱩᱭᱩᱜ, ᱠᱤᱢ ᱪᱤᱱᱤ ᱠᱚ ᱦᱩᱭᱩᱜ, ᱚᱱᱟ ᱠᱚ ᱢᱮᱥᱟ ᱠᱟᱛᱮ ᱦᱮᱡ ᱟᱠᱟᱱᱟᱞᱮ ᱟᱹᱜᱩ ᱠᱟᱛᱮ᱾ ᱟᱨ ᱛᱮᱦᱮᱧ ᱱᱟᱦᱟᱜ ᱠᱷᱟᱥ ᱫᱚ ᱯᱩᱭᱞᱩ ᱨᱮᱫᱚ ᱞᱮ ᱪᱟᱞᱟᱜᱼᱟ ᱵᱩᱨᱩᱰᱤ ᱟᱹᱛᱩ ᱛᱮ, ᱡᱮᱦᱮᱛᱩ ᱚᱸᱰᱮ ᱱᱚᱝᱠᱟᱱ ᱡᱟᱭᱜᱟ ᱠᱟᱱᱟ ᱪᱮ 2 ᱠᱤᱞᱳᱢᱤᱴᱟᱨ ᱯᱟᱠᱷᱟ ᱯᱟᱠᱷᱤ ᱫᱚ ᱤᱱᱟᱹᱜ ᱡᱤᱞᱤᱧ ᱫᱚ ᱴᱳᱴᱟᱞ ᱜᱟᱹᱰᱤ ᱜᱮ ᱵᱟᱝ ᱪᱟᱞᱟᱜᱼᱟ, ᱡᱮᱦᱮᱛᱩ ᱚᱸᱰᱮ ᱴᱳᱴᱟᱞᱤ ᱦᱚᱲ ᱚᱸᱰᱮ ᱵᱟᱝ ᱠᱚ ᱥᱮᱴᱮᱨ ᱫᱟᱲᱮᱭᱟᱜ ᱠᱟᱱᱟ ᱠᱚ᱾ ᱛᱮᱦᱮᱧ ᱚᱱᱠᱟᱱ ᱡᱟᱭᱜᱟ ᱵᱚᱱ ᱥᱮᱴᱮᱨᱚᱜ ᱠᱟᱱᱟ ᱵᱚᱱ ᱟᱨ ᱚᱸᱰᱮᱱ ᱠᱚ ᱦᱚᱲ ᱥᱟᱞᱟᱜ ᱟᱞᱳᱪᱚᱱᱟᱭᱟᱵᱚᱱ ᱪᱮᱫ ᱞᱮᱠᱟ ᱦᱳᱭ, ᱤᱱᱟᱹᱜ ᱠᱷᱟᱱ ᱤᱭᱟᱹ ᱨᱮ ᱢᱮᱱᱟᱜ ᱠᱚᱣᱟ᱾ ᱠᱟᱹᱢᱤ ᱫᱚ ᱦᱩᱭᱩᱜᱼᱟ᱾ ᱱᱚᱣᱟ ᱡᱚᱢᱟᱜ ᱠᱚᱵᱚᱱ ᱮᱢᱟ ᱠᱚᱣᱟ ᱵᱚᱱ᱾ ᱟᱨ ᱱᱤᱱᱟᱹᱜ ᱯᱨᱚᱥᱟᱥᱚᱱ ᱴᱷᱮᱱ ᱱᱮᱦᱚᱨ ᱛᱟᱦᱮᱱ ᱠᱟᱱᱟ ᱡᱮ ᱟᱯᱮ ᱛᱩᱨᱟᱹᱱᱛ ᱱᱚᱣᱟ ᱯᱨᱚᱛᱤ ᱟᱨ ᱠᱟᱹᱴᱤᱡ ᱮᱰᱵᱷᱟᱱᱥ ᱧᱚᱜᱚᱜ ᱯᱮ, ᱡᱮᱢᱛᱤ ᱮᱠᱥᱚᱱ ᱦᱟᱛᱟᱣ ᱯᱮ᱾ ᱦᱳᱭ᱾ ᱡᱮᱦᱮᱛᱩ ᱱᱤᱛ ᱫᱷᱟᱹᱨᱤᱡ ᱛᱮ ᱟᱹᱰᱤᱜᱟᱱ ᱚᱲᱟᱜ ᱨᱮ ᱯᱚᱞᱤᱛᱷᱤᱱ ᱱᱤᱛ ᱫᱷᱟᱹᱨᱤᱡ ᱵᱟᱠᱚ ᱧᱟᱢ ᱟᱠᱟᱫᱼᱟ ᱠᱚ᱾ ᱟᱨ ᱚᱱᱟ ᱥᱟᱶᱛᱮ ᱡᱚᱢᱟᱜ ᱴᱷᱤᱠ ᱴᱟᱭᱤᱢ ᱨᱮ ᱵᱟᱝ ᱥᱮᱴᱮᱨᱚᱜ ᱠᱟᱱᱟ, ᱱᱚᱜᱼᱚ ᱱᱚᱝᱠᱟᱱ ᱮᱴᱠᱮᱴᱚᱬᱮ ᱱᱤᱛ ᱦᱚᱸ ᱧᱮᱞᱚᱜ ᱠᱟᱱ ᱜᱮᱭᱟ᱾ ᱛᱚ ᱚᱱᱟ ᱠᱷᱟᱹᱛᱤᱨ ᱟᱞᱮ ᱱᱮᱦᱚᱨ ᱛᱟᱦᱮᱱ ᱠᱟᱱᱟ ᱯᱨᱚᱥᱟᱥᱚᱱ ᱴᱷᱮᱱ, ᱵᱟᱨᱚᱢᱵᱟᱨ ᱱᱤᱭᱟᱹ ᱜᱮ ᱢᱮᱱᱮᱫᱼᱟ ᱞᱮ, ᱟᱯᱮ ᱱᱚᱣᱟ ᱯᱨᱚᱛᱤ ᱫᱷᱮᱭᱟᱱ ᱮᱢ ᱯᱮ᱾ ᱟᱨ ᱛᱮᱦᱮᱧ ᱠᱷᱩᱫ ᱟᱞᱮ ᱡᱟᱦᱟᱸ ᱥᱚᱵ ᱠᱚᱞᱮᱠᱴᱚᱨ ᱥᱟᱨ ᱛᱟᱦᱮᱸ ᱞᱮᱱᱟ ᱠᱤᱱ, ᱩᱱᱠᱤᱱ ᱦᱚᱸ ᱵᱟᱨᱚᱢᱵᱟᱨ ᱞᱮ ᱰᱤᱢᱟᱱᱰ ᱛᱟᱦᱮᱸ ᱞᱮᱱᱟ ᱡᱮ ᱵᱩᱨᱩᱰᱤ ᱟᱹᱛᱩ ᱢᱤᱫᱴᱟᱝ ᱨᱟᱥᱛᱟ ᱥᱚᱝᱡᱳᱜᱚᱜᱼᱟ ᱢᱮᱱᱛᱮ, ᱠᱤᱱᱛᱩ ᱵᱟᱝ ᱠᱚ ᱥᱚᱝᱡᱳᱜᱽ ᱫᱟᱲᱮ ᱟᱠᱟᱫᱼᱟ᱾ ᱚᱱᱟ ᱠᱷᱟᱹᱛᱤᱨ ᱛᱮᱦᱮᱧ ᱟᱞᱮ ᱠᱷᱩᱫ ᱥᱚᱵ ᱠᱚᱞᱮᱠᱴᱚᱨ ᱥᱟᱨ ᱠᱮ ᱟᱞᱮ ᱛᱟᱲᱟᱢ ᱛᱟᱲᱟᱢ ᱠᱟᱛᱮ ᱞᱮ ᱤᱫᱤ ᱟᱠᱟᱫᱮᱭᱟ ᱞᱮ, ᱜᱚᱴᱟ ᱞᱮ ᱵᱷᱤᱡᱤᱴ ᱦᱚᱪᱚ ᱟᱠᱟᱫᱟ ᱡᱮ ᱛᱤᱱᱟᱹᱜ ᱚᱵᱚᱥᱛᱟ ᱨᱮ ᱢᱮᱱᱟᱜ ᱠᱚᱣᱟ ᱱᱤᱛ ᱦᱚᱸ ᱱᱚᱰᱮᱱ ᱠᱚ ᱦᱚᱲ, ᱵᱟᱝ ᱫᱚ ᱧᱩ ᱞᱟᱹᱜᱤᱫ ᱫᱟᱜ ᱢᱮᱱᱟᱜᱼᱟ ᱵᱮᱥ ᱴᱷᱤᱠ, ᱵᱟᱝ ᱫᱚ ᱨᱟᱥᱛᱟ ᱢᱮᱱᱟᱜᱼᱟ᱾ ᱛᱚ ᱱᱚᱜᱼᱚ ᱱᱚᱝᱠᱟᱱ ᱥᱚᱢᱚᱥᱥᱟ ᱵᱷᱤᱛᱨᱤ ᱨᱮ ᱢᱮᱱᱟᱜ ᱠᱚᱜᱮᱭᱟ᱾ ᱛᱚ ᱟᱨ ᱟᱞᱮ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱱᱟᱦᱟᱜ ᱟᱹᱰᱤ ᱡᱟᱹᱥᱛᱤ ᱢᱟ ᱵᱟᱞᱮ ᱜᱚᱲᱚ ᱫᱟᱲᱮ ᱟᱠᱟᱫ ᱠᱚᱣᱟ, ᱟᱹᱰᱤ ᱦᱩᱰᱤᱧ ᱢᱟᱪᱷᱟ ᱜᱚᱲᱚ ᱛᱟᱞᱮ᱾ ᱟᱨ ᱱᱮᱜᱼᱮ ᱱᱤᱭᱟᱹ ᱜᱮ ᱱᱟᱦᱟᱜ ᱜᱚᱲᱚ ᱞᱮ ᱮᱢ ᱫᱟᱲᱮᱭᱟᱜ ᱠᱟᱱᱟᱞᱮ᱾ ᱟᱨ ᱡᱟᱦᱟᱸᱭ ᱜᱮ ᱱᱚᱝᱠᱟ ᱱᱮᱦᱚᱨ ᱛᱟᱦᱮᱱ ᱠᱷᱟᱱ, ᱡᱚᱛᱚ ᱦᱚᱲ ᱡᱩᱫᱤ ᱠᱚ ᱥᱚ-ᱤᱪᱪᱷᱟ ᱛᱮ ᱰᱚᱱᱮᱴ ᱥᱟᱱᱟᱭᱮᱫ ᱵᱚᱱᱟ, ᱦᱤᱡᱩᱜ ᱢᱟ, ᱜᱚᱲᱚ ᱮᱢᱟ ᱠᱚᱢᱟ᱾ ᱱᱤᱛ ᱦᱚᱸ ᱟᱹᱰᱤ ᱡᱳᱨ ᱦᱟᱨᱠᱮᱛ ᱥᱟᱥᱮᱛ ᱨᱮ ᱢᱮᱱᱟᱜ ᱠᱚᱜᱮᱭᱟ᱾ ᱛᱚ ᱢᱟ ᱟᱨ ᱡᱟᱹᱥᱛᱤ ᱵᱟᱹᱧ ᱢᱮᱱᱟ, ᱟᱨ ᱱᱮᱰᱮ ᱜᱮ ᱢᱩᱪᱟᱹᱫᱮᱜᱼᱟ᱾ ᱟᱫᱚ ᱡᱚᱦᱟᱨ᱾ ᱟᱞᱮ ᱱᱩᱠᱩ ᱢᱟᱥᱟ ᱵᱷᱟᱭ ᱛᱟᱠᱚᱣᱟᱜ ᱜᱨᱩᱯ ᱯᱟᱦᱴᱟ ᱠᱷᱚᱱ ᱟᱞᱮ ᱞᱮ ᱞᱟᱹᱭᱮᱫᱼᱟ ᱡᱮ ᱟᱹᱜᱩ ᱟᱠᱟᱫ ᱞᱮᱭᱟ ᱠᱚ ᱡᱟᱦᱟᱸ ᱛᱤᱱᱟᱹᱜ, ᱟᱞᱮ ᱟᱹᱰᱤ ᱠᱩᱥᱤ ᱞᱮ ᱵᱩᱡᱷᱟᱹᱣᱮᱫᱼᱟ᱾ ᱡᱟᱦᱟᱸ ᱟᱞᱮ ᱞᱮ ᱫᱟᱬᱟ ᱞᱮᱫᱼᱟ ᱞᱮ, ᱚᱱᱟ ᱠᱷᱚᱡ ᱦᱟᱨᱠᱮᱛ ᱠᱟᱛᱮ ᱟᱞᱮ ᱯᱚᱨᱤᱥᱨᱚᱢ ᱠᱟᱛᱮ ᱩᱱᱠᱩ ᱵᱟᱠᱚ ᱟᱹᱜᱩᱣᱟᱫ ᱞᱮᱭᱟ᱾ ᱟᱞᱮ ᱱᱩᱠᱩ ᱩᱱᱟᱹᱜ ᱫᱟᱭᱟ ᱛᱟᱠᱚ ᱛᱟᱦᱮᱸᱭᱮᱱ ᱛᱮ ᱟᱞᱮ ᱠᱚ ᱛᱮᱦᱮᱧ ᱠᱚ ᱟᱹᱜᱩ ᱥᱮᱴᱮᱨᱟᱫ ᱞᱮᱭᱟ᱾ ᱛᱮ ᱟᱠᱚ ᱛᱮᱫ ᱛᱮᱫ ᱛᱮ ᱟᱞᱮ ᱠᱚ ᱮᱢ ᱦᱚᱴᱚ ᱟᱞᱮ ᱠᱟᱱᱛᱮ ᱟᱠᱚ ᱠᱚ ᱵᱮᱥ ᱵᱟᱠᱚ ᱵᱩᱡᱷᱟᱹᱣ ᱞᱮᱫ ᱛᱮ ᱟᱠᱚ ᱠᱚ ᱦᱟᱹᱴᱤᱧ ᱦᱚᱴᱚ ᱟᱞᱮ ᱠᱟᱱᱟ᱾ ᱛᱮ ᱱᱚᱜᱼᱚᱭ ᱩᱱᱟᱹᱜ ᱪᱮᱦᱨᱟ ᱠᱚ ᱦᱟᱹᱴᱤᱧᱟᱫ ᱞᱮᱭᱟ, ᱟᱞᱮ ᱦᱚᱸᱞᱮ ᱡᱚᱛᱚ ᱦᱚᱲᱞᱮ ᱥᱟᱴᱟᱣᱮᱱᱟ᱾ ᱟᱨ ᱚᱱᱟᱜᱮ ᱟᱫᱚ ᱟᱞᱮ ᱞᱟᱹᱜᱤᱫ ᱛᱮᱫᱚ ᱟᱹᱰᱤ ᱠᱩᱥᱤ ᱟᱨ ᱟᱹᱰᱤ ᱫᱟᱭᱟ ᱫᱩᱞᱟᱹᱲ ᱛᱮ ᱟᱞᱮ ᱦᱚᱸ ᱟᱹᱰᱤ ᱟᱹᱰᱤ ᱥᱟᱨᱦᱟᱣ ᱞᱮ ᱮᱢᱟ ᱠᱚ ᱠᱟᱱᱟ᱾ ᱟᱨ ᱤᱱᱟᱹᱜ ᱜᱮᱞᱮ ᱟᱞᱮᱭᱟᱜ ᱱᱚᱣᱟ ᱯᱨᱚᱵᱞᱮᱢ ᱠᱚ ᱩᱱᱟᱹᱜ ᱦᱩᱭᱩᱜ ᱠᱟᱱᱟ, ᱡᱚᱛᱚᱣᱟᱜ ᱨᱮᱠᱚ ᱥᱟᱦᱟᱡᱽᱡᱚᱭᱮᱫ ᱞᱮᱭᱟ, ᱜᱚᱲᱚ ᱟᱞᱮ ᱠᱟᱱ ᱜᱮᱭᱟ ᱠᱚ᱾ ᱟᱨ ᱡᱟᱦᱟᱸ ᱛᱤᱱᱟᱹᱜ ᱫᱷᱟᱣ ᱟᱞᱮ ᱞᱮ ᱚᱥᱩᱵᱤᱫᱷᱟ ᱠᱚᱞᱮ ᱞᱟᱹᱭ ᱟᱠᱟᱫᱼᱟ, ᱩᱱᱟᱹᱜ ᱫᱷᱟᱣ ᱜᱮ ᱱᱚᱣᱟ ᱠᱚᱦᱚᱸ ᱠᱚ ᱵᱞᱚᱠ ᱠᱚᱞᱮ ᱥᱮᱱ ᱟᱠᱟᱱᱟ, ᱩᱱᱟᱹᱜ ᱫᱷᱟᱣ ᱠᱚᱜᱮ ᱠᱚ ᱜᱚᱲᱚ ᱟᱠᱟᱫ ᱞᱮᱭᱟ᱾ ᱟᱨ ᱱᱤᱭᱟᱹ ᱡᱚᱠᱷᱚᱱ ᱱᱚᱜᱼᱚᱭ ᱱᱚᱝᱠᱟ ᱚᱥᱩᱵᱤᱫᱷᱟ ᱦᱩᱭᱱᱟ, ᱛᱮ ᱮᱴᱟᱜ ᱟᱹᱛᱩ ᱫᱚ ᱟᱠᱚ ᱱᱤᱡᱮ ᱠᱚ ᱟᱹᱜᱩ ᱟᱠᱚ ᱠᱟᱱᱟ ᱜᱟᱹᱰᱤ ᱛᱮ, ᱟᱞᱮ ᱢᱟ ᱵᱟᱭ ᱦᱤᱡᱩᱜ ᱠᱟᱱᱟ, ᱨᱟᱥᱛᱟ ᱦᱚᱸ ᱩᱱᱟᱹᱜ ᱯᱨᱚᱵᱞᱮᱢ᱾ ᱚᱱᱟ ᱤᱫᱤ ᱛᱮ ᱵᱟᱭ ᱦᱤᱡᱩᱜ ᱠᱟᱱ ᱠᱷᱟᱹᱛᱤᱨ ᱟᱠᱚ ᱠᱚ ᱧᱮᱞ ᱟᱠᱟᱫᱼᱟ, ᱢᱤᱫ ᱫᱷᱟᱣ ᱠᱚ ᱦᱮᱡ ᱞᱮᱱᱟ, ᱚᱱᱟ ᱠᱷᱟᱹᱛᱤᱨ ᱛᱮ ᱟᱠᱚ ᱱᱚᱜᱼᱚᱭ ᱟᱞᱮ ᱴᱷᱮᱱ ᱠᱚ ᱥᱮᱴᱮᱨ ᱟᱠᱟᱱ ᱛᱮ ᱱᱚᱜᱼᱚᱭ ᱟᱠᱚ ᱡᱚᱛᱚᱣᱟᱜ ᱡᱚᱢ ᱠᱚᱠᱚ ᱟᱹᱜᱩᱣᱟᱫ ᱞᱮᱛᱮ ᱟᱞᱮ ᱴᱷᱮᱱ ᱱᱚᱜᱼᱚᱭ ᱠᱚ ᱦᱟᱹᱴᱤᱧ ᱦᱚᱴᱚ ᱟᱞᱮ ᱠᱟᱱ ᱜᱮᱭᱟ᱾ ᱵᱟᱠᱷᱟᱱ ᱫᱚ ᱪᱤᱞᱤ ᱦᱚᱸ ᱵᱟᱠᱚ ᱦᱮᱡ ᱟᱨ ᱚᱱᱟ ᱞᱟᱹᱜᱤᱫ ᱛᱮ ᱱᱚᱜᱼᱚᱭ ᱟᱞᱮ ᱦᱚᱸ ᱟᱹᱰᱤ ᱨᱟᱹᱥᱠᱟᱹ ᱜᱮᱞᱮ ᱵᱩᱡᱷᱟᱹᱣ ᱟᱠᱟᱫ ᱟᱨ ᱟᱹᱰᱤ ᱟᱹᱰᱤ ᱥᱟᱨᱦᱟᱣ ᱜᱮᱞᱮ ᱮᱢᱟ ᱠᱚ ᱠᱟᱱᱟ ᱱᱩᱠᱩ ᱫᱟᱫᱟ ᱛᱟᱠᱚ ᱠᱚᱦᱚᱸ᱾ ᱟᱨ ᱡᱚᱛᱚ ᱫᱤᱱ ᱜᱮ ᱱᱚᱝᱠᱟ ᱜᱮ ᱟᱞᱮ ᱥᱟᱦᱟᱡᱽᱡᱚ ᱠᱚ ᱮᱢ ᱟᱹᱜᱩᱣᱟᱞᱮ ᱠᱟᱱᱟ, ᱟᱨ ᱡᱚᱛᱚ ᱫᱤᱱ ᱱᱚᱝᱠᱟ ᱱᱟᱯᱟᱭ ᱛᱮᱜᱮ ᱟᱠᱚᱣᱟᱜ ᱫᱤᱱ ᱦᱚᱸ ᱪᱟᱞᱟᱣ ᱠᱚᱜ ᱢᱟ ᱛᱟᱠᱚ᱾ ᱟᱹᱰᱤ ᱟᱹᱰᱤ ᱥᱟᱨᱦᱟᱣ ᱤᱧ ᱯᱟᱥᱴᱟ ᱥᱮᱫ ᱠᱷᱚᱱ ᱫᱚ, ᱟᱨ ᱟᱞᱮ ᱱᱚᱣᱟ ᱵᱩᱨᱩᱰᱤ ᱦᱟᱹᱛᱤᱪᱷᱟᱲ ᱯᱟᱥᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱮᱢᱟ ᱠᱚ ᱠᱟᱱᱟᱞᱮ᱾ ᱞᱩᱜᱽᱲᱤ ᱠᱚ, ᱞᱟᱯᱚ ᱠᱚ, ᱚᱱᱟ ᱠᱚᱦᱚᱸ ᱪᱟᱞᱟᱣ ᱪᱟᱵᱟ ᱟᱠᱟᱱᱟ᱾ ᱢᱟᱱᱮ ᱱᱟᱦᱟᱜ ᱛᱚᱯᱟ ᱪᱟᱵᱟ ᱟᱠᱟᱱᱟ᱾ ᱟᱨ ᱡᱟᱦᱟᱸ ᱛᱤᱱᱟᱹᱜ ᱢᱮᱨᱚᱢ ᱠᱚ, ᱥᱩᱠᱨᱤ ᱠᱚ, ᱩᱱᱠᱩ ᱠᱚᱠᱚ ᱟᱫᱷᱚᱢ ᱠᱚᱫᱚ ᱠᱚ ᱛᱚᱯᱟ ᱪᱟᱵᱟ ᱟᱠᱟᱱᱟ ᱠᱚ, ᱟᱫᱚᱢ ᱠᱚᱫᱚᱞᱮ ᱵᱟᱧᱪᱟᱣ ᱟᱠᱟᱫ ᱠᱚᱣᱟᱞᱮ, ᱩᱱᱠᱩ ᱠᱚ ᱢᱮᱱᱟᱜ ᱠᱚᱣᱟ᱾ ᱟᱨ ᱡᱟᱦᱟᱸ ᱠᱤᱪᱷᱤ ᱱᱟᱦᱟᱜ ᱵᱟᱧᱪᱟᱣ ᱟᱠᱟᱱᱟ, ᱤᱱᱟᱹ ᱰᱨᱮᱥ ᱛᱮᱜᱮ ᱟᱞᱮ ᱞᱮ ᱫᱟᱬᱟᱱ ᱠᱟᱱᱟᱞᱮ, ᱤᱱᱟᱹ ᱰᱨᱮᱥ ᱛᱮᱜᱮ ᱟᱞᱮ ᱞᱮ ᱱᱚᱜᱼᱚᱭ ᱱᱟᱦᱟᱜ ᱟᱯᱮ ᱥᱟᱞᱟᱜ ᱞᱮ ᱧᱮᱯᱮᱞ ᱠᱟᱱᱟᱞᱮ, ᱨᱚᱯᱚᱲ ᱠᱟᱱᱟᱞᱮ᱾ ᱟᱨ ᱡᱟᱦᱟᱸ ᱛᱤᱱᱟᱹᱜ ᱵᱟᱫ ᱵᱟᱹᱠᱤ ᱱᱟᱦᱟᱜ ᱢᱮᱱᱟᱜ ᱞᱮᱭᱟ, ᱡᱚᱛᱚ ᱜᱮ ᱥᱟᱱᱛᱤ ᱨᱮᱜᱮ ᱢᱮᱱᱟᱜ ᱞᱮᱭᱟ᱾ ᱟᱨ ᱱᱚᱜᱼᱚᱭ ᱱᱟ ᱠᱟᱹᱴᱤᱡ ᱫᱟᱜ ᱛᱮᱛᱟᱝ ᱫᱟᱠᱟ ᱨᱮᱸᱜᱮᱡ ᱦᱚᱸ ᱱᱚᱜᱼᱚᱭ ᱱᱟ ᱟᱯᱮ ᱢᱮᱱᱟᱜ ᱯᱮᱭᱟ, ᱟᱯᱮᱭᱟᱜ ᱠᱚᱢᱤᱴᱤ ᱦᱚᱸ ᱟᱹᱰᱤ ᱢᱟᱨᱟᱝ ᱠᱮᱴᱮᱡ ᱠᱚᱢᱤᱴᱤ ᱠᱟᱱ ᱜᱮᱭᱟ, ᱟᱯᱮ ᱦᱚᱸ ᱟᱹᱰᱤ ᱡᱳᱨ ᱯᱮ ᱟᱹᱰᱤ ᱡᱳᱨ ᱯᱮ ᱥᱟᱦᱟᱡᱽᱡᱚ ᱠᱮᱫ ᱞᱮᱭᱟ᱾ ᱚᱱᱟᱛᱮ ᱟᱯᱮᱭᱟᱜ ᱧᱩᱛᱩᱢ ᱦᱚᱸᱧ ᱥᱟᱨᱦᱟᱣᱮᱫᱼᱟ, ᱟᱹᱰᱤ ᱟᱹᱰᱤ ᱥᱟᱨᱦᱟᱣ᱾ ᱦᱮᱸ ᱪᱮ? ᱛᱚ ᱟᱞᱮᱭᱟᱜ ᱫᱟᱭᱟ ᱧᱮᱞᱛᱮ ᱟᱯᱮ ᱯᱮ ᱦᱮᱡ ᱫᱟᱲᱮ ᱠᱟᱣᱫᱟ᱾ ᱦᱚᱸ, ᱟᱞᱮᱭᱟᱜ ᱫᱟᱭᱟ ᱧᱮᱞᱛᱮ ᱟᱯᱮ ᱯᱮ ᱦᱮᱡ ᱟᱠᱟᱱᱟ᱾ ᱟᱨ ᱟᱞᱮ ᱠᱚᱯᱮ ᱥᱟᱦᱟᱡᱽᱡᱚᱭᱮᱫ ᱞᱮᱭᱟ ᱯᱮ, ᱚᱱᱟᱜᱮ ᱟᱞᱮ ᱫᱚ, ᱟᱞᱮ ᱟᱹᱛᱩ ᱯᱟᱥᱴᱟ ᱠᱷᱚᱱᱟᱜ ᱟᱹᱰᱤ ᱟᱹᱰᱤ ᱥᱟᱨᱦᱟᱣ ᱞᱮ ᱢᱮᱱᱮᱫᱼᱟ᱾ ᱵᱚᱭᱦᱟ, ᱛᱤᱱᱟᱹᱜ ᱜᱟᱱ ᱠᱟᱛᱮ ᱠᱚ ᱥᱟᱴᱟᱣᱟ ᱚᱱᱟ ᱠᱚ ᱟᱯᱮ ᱜᱮ ᱟᱯᱮ ᱜᱮ ᱛᱟᱵᱚᱱ, ᱟᱞᱮ ᱫᱚ ᱡᱟᱦᱟᱸ ᱜᱮ ᱵᱟᱞᱮ ᱢᱮᱱᱮᱫᱼᱟ, ᱩᱱᱟᱹᱜ ᱪᱮᱦᱨᱟ ᱫᱚ᱾ ᱦᱳᱭ, ᱦᱳᱭ᱾